ᱟᱥᱮᱠᱟ ᱡᱟᱭ ᱡᱤᱱ᱾ ᱟᱥᱮᱠᱟ ᱡᱟᱭ ᱡᱤᱱ᱾ ᱢᱟᱨᱟᱝ ᱵᱩᱨᱩ ᱦᱤᱨᱞᱟᱹ᱾ ᱢᱟᱨᱟᱝ ᱵᱩᱨᱩ ᱦᱤᱨᱞᱟᱹ᱾ ᱢᱟᱨᱟᱝ ᱵᱩᱨᱩ ᱦᱤᱨᱞᱟᱹ᱾ ᱢᱟᱨᱟᱝ ᱵᱩᱨᱩ ᱦᱤᱨᱞᱟᱹ᱾ ᱚᱞ ᱛᱟᱢ ᱯᱟᱹᱨᱥᱤ ᱛᱟᱢ᱾ ᱩᱨᱩᱢ ᱛᱟᱢ, ᱩᱨᱩᱢ ᱛᱟᱢ᱾ ᱚᱞ ᱛᱟᱢ ᱯᱟᱹᱨᱥᱤ ᱛᱟᱢ᱾ ᱩᱨᱩᱢ ᱛᱟᱢ, ᱩᱨᱩᱢ ᱛᱟᱢ᱾ ᱚᱞ ᱛᱟᱢ ᱯᱟᱹᱨᱥᱤ ᱛᱟᱢ᱾ ᱩᱨᱩᱢ ᱛᱟᱢ, ᱩᱨᱩᱢ ᱛᱟᱢ᱾ ᱡᱟᱹᱛᱤ ᱛᱟᱢ ᱫᱷᱚᱨᱚᱢ ᱛᱟᱢ᱾ ᱫᱚᱦᱚᱭ ᱛᱟᱢ, ᱫᱚᱦᱚᱭ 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 ᱛᱟᱢ᱾ ᱟᱜ ᱥᱟᱨ ᱠᱷᱟᱸᱰᱟ ᱠᱟᱹᱯᱤ᱾ ᱠᱷᱮᱧᱪᱮᱨ ᱠᱚ, ᱠᱷᱮᱧᱪᱮᱨ ᱠᱚ᱾ ᱠᱷᱮᱧᱪᱮᱨ ᱠᱚ᱾ ᱟᱜ ᱥᱟᱨ ᱠᱷᱟᱸᱰᱟ ᱠᱟᱹᱯᱤ᱾ ᱠᱷᱮᱧᱪᱮᱨ ᱠᱚ, ᱠᱷᱮᱧᱪᱮᱨ ᱠᱚ᱾ ᱟᱜ ᱥᱟᱨ ᱠᱷᱟᱸᱰᱟ ᱠᱟᱹᱯᱤ᱾ ᱠᱷᱮᱧᱪᱮᱨ ᱠᱚ, ᱠᱷᱮᱧᱪᱮᱨ ᱠᱚ᱾ ᱟᱜ ᱥᱟᱨ ᱠᱷᱟᱸᱰᱟ ᱠᱟᱹᱯᱤ᱾ ᱠᱷᱮᱧᱪᱮᱨ ᱠᱚ,